ᱟᱯᱮ ᱟᱹᱛᱩ ᱨᱮ ᱟᱞᱮ ᱪᱮᱫᱟᱜ ᱞᱮ ᱟᱹᱲᱤᱭᱟᱹᱜᱼᱟ? ᱡᱟᱨ ᱡᱮᱢᱚᱱ ᱜᱚᱰ ᱨᱮ, ᱢᱮᱨᱚᱢ ᱜᱚᱰ ᱨᱮᱫᱚ ᱢᱮᱨᱚᱢ ᱟᱹᱲᱤᱭᱟᱹᱭ ᱛᱟᱦᱮᱱᱟ, ᱰᱟᱝᱨᱤ ᱜᱚᱰ ᱨᱮᱫᱚ ᱰᱟᱝᱨᱤ ᱟᱹᱲᱤᱭᱟᱹᱭ ᱛᱟᱦᱮᱱᱟ᱾ ᱟᱯᱮ ᱟᱹᱛᱩ ᱨᱮ ᱦᱮᱡ ᱠᱟᱛᱮ ᱟᱞᱮ ᱟᱹᱲᱤᱭᱟᱹ ᱞᱮ ᱫᱮᱠᱷᱟᱣᱟ? ᱵᱟᱝᱟ᱾ ᱟᱨ ᱢᱤᱫ ᱪᱟᱯᱟᱫ ᱜᱩᱨᱤᱡ ᱫᱚ ᱟᱯᱮ ᱜᱮ ᱜᱤᱰᱤ ᱯᱮ᱾ ᱟᱨ ᱟᱞᱮ ᱦᱚᱸ ᱜᱩᱨᱤᱡ ᱥᱟᱢᱴᱟᱣ ᱛᱟᱨᱟ ᱠᱟᱞᱮ ᱯᱮ᱾ ᱵᱟᱥ, ᱜᱩᱨᱤᱡ ᱥᱟᱢᱴᱟᱣ ᱛᱟᱨᱟ ᱠᱟᱞᱮ ᱯᱮ᱾ ᱢᱤᱫ ᱪᱟᱯᱟᱫ ᱜᱩᱨᱤᱡ ᱫᱚ ᱟᱯᱮ ᱜᱮ᱾ ᱢᱟ, ᱱᱤᱛ ᱫᱚ ᱟᱯᱮ ᱜᱮ᱾ ᱟᱯᱮ ᱜᱮ᱾ ᱱᱤᱛᱚᱜ ᱦᱟᱸᱜ ᱟᱨᱫᱟᱥ ᱠᱮᱜᱼᱟ ᱠᱚ᱾ ᱟᱫᱚ ᱠᱚᱲᱟ ᱠᱚ ᱞᱟᱹᱭᱮᱜᱼᱟ ᱡᱚᱠᱷᱚᱱ, ᱠᱚᱲᱟ ᱠᱟᱛᱷᱟ ᱦᱚᱸ ᱟᱸᱡᱚᱢ ᱦᱩᱭᱩᱜ ᱜᱮᱭᱟ᱾ ᱚᱱᱟ ᱫᱚ ᱟᱯᱮ ᱯᱮ ᱵᱩᱡᱷᱟᱹᱣᱟ᱾ ᱟᱸᱡᱚᱢ ᱫᱚ ᱱᱩᱠᱩ ᱟᱯᱮ, ᱱᱩᱠᱩ ᱟᱹᱰᱤ ᱫᱷᱟᱣ ᱠᱚ ᱦᱮᱨᱮᱥᱢᱮᱱᱴ ᱟᱠᱟᱱᱟ᱾ ᱦᱮᱨᱮᱥᱢᱮᱱᱴ ᱠᱷᱟᱹᱛᱤᱨ ᱛᱮ ᱛᱟᱨᱯᱚᱨᱮ ᱱᱤᱛᱚᱜ ᱫᱚ ᱱᱟᱦᱟᱜ ᱠᱚᱲᱟ ᱠᱚ ᱫᱟᱹᱵᱤᱭᱮᱜᱼᱟ ᱵᱟᱨᱭᱟ, 2 ᱞᱟᱠᱷ, 2 ᱞᱟᱠᱷ᱾ ᱠᱚᱲᱟ ᱠᱚᱣᱟᱜ ᱡᱟᱦᱟᱱᱟᱜ ᱨᱤᱯᱳᱨᱴ ᱟᱸᱡᱚᱢᱚᱜ ᱠᱟᱱᱟ᱾ ᱠᱩᱞᱤ ᱟᱠᱟᱫ ᱠᱚᱣᱟ ᱵᱤᱱ? ᱦᱳᱭ᱾ ᱞᱟᱹᱭᱮᱫᱼᱟ ᱠᱚ᱾ ᱠᱚᱲᱟ ᱠᱚ ᱵᱟᱞᱮ ᱟᱸᱡᱚᱢ ᱟᱠᱟᱫ ᱯᱮᱭᱟ᱾ ᱦᱳᱭ, ᱟᱫᱚ ᱟᱸᱡᱚᱢ ᱥᱚᱫᱚᱨ ᱟᱯᱮ ᱠᱟᱱᱟᱞᱮ᱾ ᱟᱞᱮ, ᱛᱟᱯᱚᱨᱮ ᱯᱮ ᱫᱚ ᱪᱤᱠᱟᱹᱛᱮ ᱯᱮ? ᱯᱮ ᱠᱚᱲᱟ ᱠᱚ ᱡᱟᱦᱟᱸ ᱠᱚ ᱰᱤᱥᱤᱥᱟᱱ ᱠᱮᱜᱼᱟ, ᱟᱫᱚ ᱟᱞᱮ ᱠᱚ ᱢᱮᱛᱟᱜᱼᱟ, ᱟᱯᱮ ᱞᱟᱹᱭ ᱯᱮ, ᱟᱞᱮ ᱞᱮ ᱞᱟᱹᱭ ᱥᱚᱫᱚᱨ ᱠᱮᱜᱼᱟ᱾ ᱱᱩᱠᱩ ᱞᱮ 10 ᱫᱤᱱ ᱞᱮ ᱦᱟᱭᱨᱟᱱ ᱠᱟᱱᱟ ᱟᱞᱮ ᱦᱚᱸ᱾ ᱟᱞᱮᱭᱟᱜ ᱠᱟᱛᱷᱟ ᱛᱮ ᱪᱟᱞᱟᱣ ᱞᱮᱱᱠᱷᱟᱱ ᱫᱚ ᱴᱷᱤᱠ ᱜᱮᱭᱟ ᱦᱚᱛᱮᱡ᱾ ᱟᱫᱚ ᱟᱞᱮᱭᱟᱜ ᱠᱟᱛᱷᱟ ᱵᱟᱝ ᱟᱸᱡᱚᱢ ᱠᱷᱟᱹᱛᱤᱨ ᱛᱮ ᱠᱚᱲᱟ ᱠᱚ ᱞᱟᱹᱭ ᱠᱮᱜᱼᱟ᱾ ᱢᱟᱱᱮ ᱦᱟᱲᱟᱢ ᱠᱚ ᱠᱚᱲᱟ ᱠᱚᱫᱚ ᱡᱷᱚᱛᱚ ᱠᱚᱛᱮ ᱫᱚ ᱵᱟᱝᱟ᱾ ᱡᱷᱚᱛᱚ ᱠᱚᱛᱮ ᱜᱮ᱾ ᱦᱮᱸ᱾ ᱢᱟᱱᱮ ᱠᱚᱲᱟ ᱚᱠᱚᱭ ᱡᱮ ᱵᱟᱹᱜᱤ ᱦᱚᱴᱚ ᱠᱟᱫᱟ, ᱩᱱᱤᱭᱟᱜ ᱫᱚ ᱟᱡᱟᱜ ᱵᱟᱯᱞᱟ ᱠᱷᱚᱨᱪᱟ ᱦᱟᱹᱱᱤ ᱛᱮ ᱮᱢ ᱦᱩᱭᱩᱜᱼᱟ᱾ ᱚᱱᱟ ᱫᱚ ᱯᱚᱨᱮ᱾ ᱟᱨ ᱱᱩᱭᱮ ᱞᱟᱹᱭᱟ, ᱛᱟᱞᱟ ᱨᱮᱜᱮ ᱵᱚᱱ ᱦᱮᱸ, ᱚᱱᱟ ᱴᱟᱠᱟ ᱵᱟᱯᱞᱟᱜᱼᱟᱭ᱾ ᱟᱨ ᱟᱹᱛᱩ ᱢᱚᱬᱮ ᱦᱚᱲ᱾ ᱤᱱᱟᱹᱜᱮ ᱟᱞᱮ᱾ ᱟᱨ ᱮᱠ ᱵᱟᱭ ᱚᱱᱟ ᱠᱷᱟᱱ ᱵᱟᱯᱞᱟᱭᱟ, ᱟᱨ ᱟᱞᱮ ᱛᱤᱱ ᱨᱮ ᱫᱩᱲᱩᱵ ᱢᱮᱱᱟᱜᱼᱟ, ᱚᱱᱟ ᱨᱮ ᱠᱷᱚᱨᱪᱟᱭ ᱮᱢᱟ ᱞᱮ᱾ ᱤᱱᱟᱹᱜᱮ᱾ ᱱᱩᱠᱩ ᱫᱚ ᱡᱩᱨᱤᱢᱟᱱᱟ ᱵᱟᱠᱚ ᱠᱷᱚᱡᱽ ᱠᱟᱱᱟ, ᱡᱮ ᱟᱞᱮ 10 ᱫᱤᱱ ᱨᱮᱱᱟᱜ ᱠᱟᱹᱢᱤ ᱠᱷᱚᱨᱪᱟ ᱠᱚ ᱠᱷᱚᱡᱽ ᱠᱟᱱᱟ, ᱡᱩᱨᱤᱢᱟᱱᱟ ᱠᱚᱫᱚ ᱵᱟᱝ ᱠᱟᱱᱟ ᱚᱱᱟ ᱫᱚ᱾ ᱜᱟᱹᱰᱤᱭᱟᱱ ᱢᱟ ᱵᱟᱱᱟᱨ ᱞᱮ ᱡᱟᱣᱨᱟ ᱟᱠᱟᱫ ᱠᱤᱱᱟ, ᱟᱹᱵᱤᱱ ᱜᱮ ᱱᱩᱠᱤᱱ ᱠᱩᱞᱤ ᱠᱤᱱ ᱵᱤᱱ᱾ ᱟᱫᱚ ᱜᱟᱹᱰᱤᱭᱟᱱ ᱠᱤᱱ ᱞᱟᱹᱭᱟ, ᱟᱫᱚ ᱱᱚᱣᱟ ᱢᱚᱬᱮ ᱯᱟᱦᱴᱟ ᱠᱷᱚᱱ ᱠᱚ ᱞᱟᱹᱭ ᱠᱮᱜᱼᱟ᱾ ᱟᱨ ᱜᱟᱹᱰᱤᱭᱟᱱ ᱠᱩᱞᱤ ᱠᱤᱱ ᱞᱟᱹᱭᱟ, ᱟᱞᱮ ᱞᱮ ᱟᱸᱡᱚᱢᱟ ᱥᱮ ᱵᱟᱝ? ᱢᱟ ᱟᱫᱚ ᱜᱟᱹᱰᱤᱭᱟᱱ ᱟᱹᱵᱤᱱ ᱪᱮᱫ ᱵᱤᱱ ᱞᱟᱹᱭᱮᱫᱼᱟ? ᱟᱸᱡᱚᱢ ᱠᱮᱜᱼᱟ, ᱵᱟᱹᱦᱩ ᱠᱩᱲᱤ ᱫᱚᱠᱚ ᱫᱟᱢᱟᱱ ᱜᱮᱭᱟ᱾ 2 ᱞᱟᱠᱷ ᱴᱟᱠᱟ ᱫᱟᱱ ᱮᱢᱟ᱾ ᱱᱚᱣᱟ ᱧᱟᱯᱟᱢ ᱛᱮᱠᱤᱱ ᱦᱮᱡ ᱞᱮᱱᱟ᱾ ᱛᱚ ᱜᱚᱱᱯᱚᱱ ᱠᱚᱢᱟ ᱵᱟᱹᱠᱤᱱ ᱮᱢ, ᱵᱟᱹᱠᱤᱱ ᱮᱢ ᱟᱠᱟᱫ, ᱮᱠᱢᱟᱛᱨᱚ ᱠᱷᱟᱹᱞᱤ ᱚᱱᱮ ᱤᱱᱟᱹᱜ ᱦᱟᱸᱜ ᱵᱟᱲᱟᱭᱟᱹᱧ, ᱤᱱᱟᱹ ᱴᱩᱠᱩ ᱛᱮ ᱢᱟᱱᱮ ᱵᱟᱦᱟ ᱥᱟᱶ ᱛᱮ ᱵᱚᱸᱜᱟ ᱠᱟᱱᱟ᱾ ᱚᱱᱟ ᱨᱮ ᱩᱛᱛᱚᱨ ᱞᱮ ᱨᱩᱣᱟᱹᱲ ᱠᱟᱱᱟ᱾ ᱟᱪᱪᱷᱟ, ᱵᱟᱦᱟ ᱥᱟᱶ ᱠᱟᱜ ᱠᱤᱱᱟ ᱵᱚᱱ᱾ ᱟᱪᱪᱷᱟ, ᱱᱩᱠᱤᱱ ᱮᱱᱟᱝ ᱡᱮ ᱟᱥᱟᱢᱤ ᱠᱤᱱ ᱯᱟᱸᱡᱟ ᱯᱟᱸᱡᱟ ᱠᱤᱱ ᱵᱷᱮᱡᱟ ᱞᱮᱫ ᱠᱚᱣᱟ, ᱟᱨ ᱚᱱᱟ ᱫᱟᱹᱵᱤ ᱫᱚ ᱮᱢ ᱦᱩᱭᱩᱜᱼᱟ ᱛᱚ? ᱟᱠᱚᱣᱟᱜ ᱱᱟᱦᱟᱜ ᱦᱟᱯᱮ, ᱯᱨᱚᱛᱷᱚᱢ ᱫᱷᱟᱣ ᱨᱮᱱᱟᱜ ᱚᱱᱟ ᱫᱚ ᱱᱚᱰᱮ ᱠᱷᱚᱱ ᱜᱮᱛᱚ ᱮᱢ ᱦᱩᱭᱩᱜᱼᱟ ᱩᱱᱠᱩ᱾ ᱛᱤ ᱵᱷᱤᱛᱨᱤᱢ ᱤᱫᱤᱭᱮᱫ ᱫᱚ᱾ ᱭᱟ, ᱩᱱᱤ ᱫᱚᱭ ᱮᱢ ᱠᱮᱫ, ᱵᱟᱭ ᱮᱢ ᱠᱮᱫ, ᱜᱚᱱᱚᱝ ᱵᱤᱪᱟᱹᱨ ᱫᱚ ᱵᱟᱝ ᱠᱟᱱᱟ᱾ ᱚᱱᱟ ᱫᱚ ᱟᱞᱚᱢ ᱦᱳᱭ᱾ ᱵᱟᱯᱞᱟ ᱦᱩᱭᱩᱜᱼᱟ, ᱚᱱᱟ ᱨᱮᱭᱟᱜ ᱫᱟᱢ ᱮᱢᱚᱜ ᱢᱟ ᱟᱨ ᱩᱱᱠᱩ ᱟᱨᱦᱚᱸ ᱯᱩᱭᱥᱟᱹ ᱞᱮ ᱥᱮᱱᱟ ᱱᱤᱡᱮ᱾ ᱨᱮᱭᱟᱜ ᱟᱹᱭᱤᱱ ᱢᱟ ᱡᱟᱵ ᱧᱮᱞᱮ᱾ ᱟᱨ ᱛᱳᱨ ᱫᱟᱢ ᱢᱟ ᱛᱟᱦᱩ ᱵᱟᱝ᱾ ᱭᱟ, ᱟᱢ ᱦᱚᱸ ᱱᱟ, ᱟᱢ ᱵᱟᱹᱦᱩ ᱡᱩᱫᱤ ᱡᱟᱦᱟᱸᱭ ᱤᱫᱤ ᱜᱮᱭᱟ, ᱟᱢ ᱦᱚᱸ ᱫᱤᱱᱟᱹᱜ ᱫᱚᱢ ᱟᱲᱟᱜᱟ? ᱛᱮᱦᱮᱧ 5000 ᱵᱟᱠᱷᱟᱱ ᱛᱮᱦᱮᱧ ᱫᱷᱚᱨᱚ ᱟᱡᱟᱜ ᱠᱟᱛᱷᱟᱧ ᱞᱟᱹᱭᱮᱜᱼᱟ, 5000 ᱛᱮ ᱡᱚᱛᱚ ᱦᱚᱲ ᱵᱚᱱ ᱥᱚᱢᱟᱫᱷᱟᱱ ᱠᱮᱭᱟ᱾ ᱜᱟᱯᱟ ᱟᱨ ᱢᱤᱫᱴᱮᱱ ᱠᱚᱲᱟᱭ ᱚᱡᱟ, ᱭᱟ, 5000 ᱩᱱᱤ ᱠᱚ ᱤᱭᱟᱹ ᱠᱟᱫᱟᱭ, ᱤᱧ ᱫᱚ ᱵᱟᱝᱟ, 10,000 ᱡᱚᱜᱟᱲ ᱠᱟᱛᱮ ᱦᱟᱹᱱᱤᱡ ᱵᱟᱹᱦᱩᱧ ᱤᱫᱤᱭᱮᱭᱟ᱾ ᱥᱚᱢᱟᱡᱽ ᱨᱮ ᱪᱮᱫ ᱪᱮᱫ ᱠᱚ ᱞᱟᱹᱭᱟ? ᱚᱸᱰᱮ 5000 ᱠᱚ ᱤᱭᱟᱹ ᱞᱮᱫ, ᱛᱮᱦᱮᱧ ᱵᱟᱠᱷᱟᱱ ᱰᱚᱵᱚᱞ ᱤᱧ ᱮᱢᱟ ᱠᱚᱣᱟ, 10,000᱾ 12,000 ᱢᱟ ᱱᱮ ᱜᱮ ᱠᱷᱚᱨᱪᱟ᱾ ᱮᱱᱟ ᱫᱚ ᱡᱚᱛᱚ ᱯᱮ ᱦᱮᱸ ᱦᱩᱸ ᱠᱮᱭᱟ, ᱦᱤᱡᱩᱜ ᱥᱮᱱᱚᱜ ᱛᱮ ᱱᱤᱛᱚᱜ ᱫᱚ ᱮᱢᱚᱜ ᱫᱚᱯᱮ ᱯᱟᱹᱪᱷᱞᱟᱹᱜ ᱠᱟᱱᱟ ᱟᱨᱦᱚᱸ᱾ 12,000 ᱫᱚ ᱵᱟᱝᱟ, ᱞᱟᱹᱭ ᱢᱮ᱾ ᱦᱳᱭ᱾ ᱟᱥᱟᱢ᱾ 5000 ᱫᱚ᱾ ᱟᱞᱮ ᱫᱚ ᱟᱫᱚ ᱜᱟᱞᱢᱟᱨᱟᱣ ᱫᱚ ᱟᱫᱚ ᱵᱟᱞᱮ ᱫᱟᱲᱮᱭᱟᱜᱼᱟ, ᱟᱫᱚ ᱵᱟᱝ, ᱫᱤᱥᱚᱢ ᱦᱚᱲ ᱠᱩᱞᱤ ᱠᱚᱢ ᱥᱮ, ᱫᱤᱥᱚᱢ ᱦᱚᱲ ᱜᱮ ᱠᱩᱞᱤ ᱠᱚᱢ ᱢᱟ᱾ ᱦᱟᱯᱮ, ᱦᱟᱯᱮ᱾ ᱟᱪᱪᱷᱟ, ᱱᱚᱰᱮ ᱜᱮ ᱡᱟᱦᱟᱸ ᱜᱮ ᱫᱤᱥᱚᱢ ᱦᱚᱲ ᱦᱮᱡ ᱠᱟᱱᱟ, ᱟᱯᱮ ᱯᱟᱹᱨᱤ ᱞᱟᱹᱭ ᱞᱮᱯᱮ ᱢᱟ᱾ ᱱᱚᱣᱟ ᱛᱤᱱᱟᱹᱜ ᱦᱚᱦᱚ ᱩᱪᱤᱛ ᱛᱟᱭ, ᱮᱴᱟᱜ ᱦᱚᱲᱤᱡ ᱵᱟᱹᱦᱩ ᱠᱷᱟᱹᱛᱤᱨ ᱛᱮ? ᱟᱯᱮ ᱫᱤᱥᱚᱢ ᱦᱚᱲ ᱯᱟᱹᱨᱤ ᱞᱮ ᱟᱲᱟᱜᱟᱜ ᱯᱮᱭᱟ, ᱟᱞᱮ ᱫᱚ ᱵᱟᱞᱮ ᱢᱮᱱᱟ᱾ ᱟᱯᱮ ᱡᱟᱦᱟᱸ ᱜᱮᱯᱮ ᱦᱮᱡ ᱟᱠᱟᱱᱟ, ᱫᱤᱥᱚᱢ ᱦᱚᱲ ᱠᱚ, ᱟᱯᱮ ᱜᱮ ᱨᱟᱭ ᱛᱟᱵᱚᱱ ᱯᱮ ᱢᱟ᱾ ᱛᱤᱱᱟᱹᱜ ᱦᱚᱦᱚ ᱩᱪᱤᱛ? ᱦᱚᱸ, ᱛᱚ ᱟᱯᱮ ᱴᱷᱮᱱ ᱞᱮ ᱟᱲᱟᱜ ᱠᱮᱜᱼᱟ ᱟᱫᱚ᱾ ᱦᱚᱲᱤᱡ ᱵᱟᱹᱦᱩ ᱤᱫᱤ ᱠᱷᱟᱹᱛᱤᱨ ᱛᱮ ᱪᱮᱫ ᱞᱮᱠᱟ ᱯᱨᱟᱯᱚ? ᱦᱳᱭ, ᱦᱳᱭ, ᱚᱱᱟ ᱯᱨᱟᱯᱚ ᱚᱠᱟ ᱞᱮᱠᱟ ᱦᱩᱭᱩᱜᱼᱟ? ᱥᱟᱠᱨᱟᱛ ᱦᱩᱭᱩᱜ ᱠᱟᱱᱟ, ᱫᱟᱹᱲ ᱛᱮ 12 ᱵᱟᱡᱟᱜ᱾ ᱦᱚᱲ ᱫᱚ ᱵᱟᱠᱚ ᱥᱟᱦᱟᱱ ᱥᱟᱠᱟᱢ ᱵᱟᱠᱚ ᱦᱤᱡᱩᱜᱼᱟ, ᱵᱟᱝ? ᱟᱫᱚ ᱫᱤᱥᱚᱢ ᱦᱚᱲ ᱴᱷᱮᱱ ᱵᱚᱱ ᱟᱹᱯᱤᱞ ᱠᱮᱭᱟ, ᱪᱮᱫ ᱠᱚ ᱫᱷᱟᱨᱥᱟᱨᱟ? ᱟᱫᱚ ᱰᱩᱸᱰᱤ ᱫᱚ ᱯᱟᱹᱦᱤᱞ ᱫᱚ ᱱᱚᱝᱠᱟ ᱛᱟᱦᱮᱸ ᱠᱟᱱᱟ, 12-17 ᱟᱠᱟᱫᱮᱭᱟᱢ 12,000, ᱟᱨ ᱚᱛ ᱢᱟᱹᱨᱤ ᱟᱠᱟᱫᱮᱭᱟᱢ 1,500, ᱚᱱᱠᱟᱛᱮ 27, ᱚᱱᱟ 15,000, ᱚᱱᱠᱟᱛᱮ ᱱᱟᱦᱟᱜ ᱦᱤᱥᱟᱹᱵ ᱛᱮ ᱛᱤᱱᱟᱹᱜ ᱦᱩᱭᱩᱜ ᱠᱟᱱᱟ? 12,000 ᱟᱨ 15,000, 12-17 ᱟᱠᱟᱫᱮᱭᱟᱢ 12,000, ᱟᱨ ᱯᱚᱸᱫ ᱢᱟᱹᱨᱤᱪᱩ 15,000᱾ ᱟᱨ ᱚᱱᱟ ᱢᱤᱫ ᱴᱷᱮᱱ ᱛᱮ ᱛᱤᱱᱟᱹᱝ ᱦᱩᱭᱩᱜ ᱠᱟᱱᱟ? ᱛᱟᱨᱯᱚᱨᱮ ᱩᱱᱤᱭᱟᱜ ᱜᱚᱱᱯᱚᱱ ᱛᱤᱱᱟᱹᱝ ᱱᱟᱜ ᱮᱢ ᱦᱩᱭᱩᱜᱼᱟ ᱮᱱᱛᱮ ᱱᱩᱠᱩᱣᱟᱜ? ᱩᱱᱤ ᱜᱚᱱᱚᱝ ᱢᱟ ᱵᱟᱭ ᱤᱫᱤ ᱟᱠᱟᱫ ᱛᱟᱭ᱾ ᱚᱱᱟ ᱠᱚ ᱦᱤᱥᱟᱹᱵ ᱠᱟᱛᱮ ᱟᱯᱮ ᱠᱚ ᱩᱱᱤ ᱫᱚ ᱥᱟᱨᱟᱫᱤᱱ ᱜᱮ ᱢᱮᱛᱟᱭ ᱠᱟᱱᱟ᱾ ᱟᱸᱡᱚᱢᱮᱱᱟ ᱠᱟᱛᱷᱟ, ᱤᱧ ᱫᱚ ᱵᱟᱹᱧ ᱞᱟᱹᱭᱮᱜᱼᱟ᱾ ᱮᱱᱟᱝᱟᱜ ᱠᱟᱛᱷᱟ ᱠᱟᱹᱴᱤᱡ ᱮᱢ ᱩᱭᱦᱟᱹᱨᱟ, ᱟᱨ ᱱᱤᱛᱟᱜ ᱠᱟᱛᱷᱟ ᱜᱮ ᱱᱟᱦᱟᱜ ᱤᱧ ᱠᱩᱴᱤᱭᱟᱨᱟᱢ ᱠᱟᱱᱟ᱾ ᱱᱩᱠᱩ ᱢᱟᱹᱡᱷᱤ ᱜᱚᱰᱮᱛ ᱤᱧ ᱪᱟᱯᱮᱫ ᱠᱚᱣᱟ, ᱜᱚᱴᱟ ᱜᱚᱲᱟ ᱨᱮᱱᱟᱜ ᱜᱩᱨᱤᱡ ᱞᱮ ᱜᱤᱰᱤ ᱠᱮᱜᱼᱟ᱾ ᱢᱤᱫ ᱪᱟᱯᱟᱫ ᱜᱩᱨᱤᱡ ᱫᱚ ᱟᱯᱮ ᱜᱤᱰᱤ ᱯᱮ᱾ ᱤᱱᱟᱹ ᱜᱮᱛᱚ᱾ ᱛᱟᱨᱯᱚᱨᱮ ᱟᱢᱮᱢ ᱢᱮᱱᱮᱜᱼᱟ, ᱤᱧᱤᱧ ᱢᱮᱱᱮᱜᱼᱟ, ᱯᱮ ᱯᱩᱱ ᱢᱟᱦᱟᱧ ᱞᱟᱹᱭ ᱟᱠᱟᱫᱼᱟ ᱥᱮ, ᱢᱤᱫ ᱢᱟᱱᱮ ᱵᱮᱥᱤ ᱠᱮᱜᱼᱟ ᱟᱨᱦᱚᱸ ᱢᱤᱫ ᱫᱤᱱ, ᱯᱮ ᱢᱟᱦᱟ᱾ ᱯᱮ ᱢᱟᱦᱟ ᱨᱮᱱᱟᱜ ᱠᱷᱚᱱᱤᱧ ᱯᱩᱱ ᱢᱟᱦᱟ ᱠᱮᱜᱼᱟ, ᱯᱩᱱ ᱢᱟᱦᱟ ᱨᱮᱱᱟᱜ ᱤᱧ ᱛᱤᱱ ᱫᱤᱱᱤᱧ ᱞᱟᱹᱭ ᱠᱮᱜᱼᱟ? ᱥᱟᱛ ᱫᱤᱱ᱾ ᱥᱟᱛ ᱫᱷᱟᱣ, ᱫᱤᱱ ᱫᱚ ᱵᱟᱝ᱾ ᱛᱟᱦᱞᱮ ᱟᱢ ᱵᱟᱵᱟ ᱢᱟᱭ ᱞᱟᱹᱭ ᱠᱮᱜᱼᱟ 5,000᱾ ᱟᱪᱪᱷᱟ, ᱟᱢ ᱢᱟᱢ ᱢᱮᱱᱮᱜᱼᱟ ᱡᱟᱦᱟᱸ ᱠᱚ ᱞᱟᱹᱭᱟ ᱛᱟᱦᱟᱧ ᱮᱢᱚᱜᱼᱟ᱾ ᱛᱟᱦᱞᱮ ᱟᱢᱮᱢ ᱞᱟᱹᱭ ᱠᱮᱜᱼᱟ ᱡᱟᱦᱟᱸ ᱜᱮᱠᱚ ᱢᱮᱱᱟ ᱮᱢᱚᱜ᱾ ᱚᱱᱟ ᱯᱮ ᱟᱸᱡᱚᱢ ᱞᱮᱜᱼᱟ ᱥᱮ ᱵᱟᱯᱮ? ᱟᱵᱚ ᱵᱚᱱ ᱞᱟᱹᱭᱮᱜᱼᱟ ᱠᱤ? ᱦᱮᱸ? ᱟᱡ ᱜᱮ ᱞᱟᱹᱭ ᱠᱟᱜᱼᱟ᱾ ᱵᱮᱥᱤ ᱞᱮᱠᱷᱟᱱ ᱵᱚᱱ ᱛᱟᱦᱞᱮ ᱢᱤᱫ ᱯᱨᱚᱠᱟᱨ ᱵᱤᱪᱟᱹᱨ ᱦᱚᱸ ᱪᱟᱞᱟᱣ ᱞᱮᱱᱟ, ᱡᱮᱨᱟ ᱦᱚᱸ ᱪᱟᱞᱟᱣ ᱞᱮᱱᱟ, ᱟᱯᱮ ᱴᱷᱮᱱ ᱟᱨᱫᱟᱥ ᱦᱚᱸ ᱪᱟᱞᱟᱣ ᱮᱱᱟ᱾ ᱟᱫᱚ ᱪᱮᱫ ᱤᱧ ᱢᱮᱛᱟᱫᱮ ᱛᱟᱦᱮᱸᱫᱼᱟ, ᱟᱢᱟᱜ ᱠᱤ ᱵᱚᱦᱚᱜ ᱠᱷᱟᱨᱟᱯ? ᱱᱚᱣᱟᱧ ᱢᱮᱱ ᱞᱮᱜᱼᱟ ᱥᱮ ᱵᱟᱝ? ᱭᱟ, ᱦᱚᱭᱮᱫ ᱠᱷᱟᱱ ᱜᱮᱛᱚᱧ ᱤᱧ ᱢᱟᱧ ᱚᱸᱰᱮᱧ ᱪᱟᱹᱠᱩᱵ ᱫᱟᱨᱟᱢ ᱞᱮᱫᱮᱭᱟ᱾ ᱦᱳᱭ, ᱢᱮᱱ ᱞᱮᱭᱟᱹᱧ ᱥᱮ ᱵᱟᱝ? ᱛᱚ ᱢᱮᱛᱟᱭ ᱠᱟᱹᱱᱟᱹᱧ, ᱵᱩᱡᱷᱟᱹᱣ ᱫᱟᱲᱮᱭᱟᱜ ᱠᱟᱱᱟᱢ? ᱟᱢᱟᱜ ᱠᱤ ᱵᱚᱦᱚᱜ ᱠᱷᱟᱨᱟᱯ? ᱟᱫᱚ ᱚᱸᱰᱮ ᱞᱟᱹᱞᱟᱹᱭᱤᱧ ᱠᱟᱱᱟ, ᱱᱤᱱᱟᱹᱝ ᱞᱟᱹᱭ ᱢᱮ, ᱱᱤᱱᱟᱹᱝ ᱞᱟᱹᱭ ᱢᱮ᱾ ᱦᱮᱸ? ᱛᱟᱦᱞᱮ ᱵᱟᱹᱵᱩ ᱚᱱᱮ ᱚᱱᱠᱟ ᱠᱚ ᱫᱟᱹᱵᱤᱭᱮᱫ ᱫᱚᱭᱟ, ᱫᱟᱹᱵᱤ ᱫᱚ ᱵᱟᱝᱟ, ᱨᱟᱭᱮᱫᱼᱟ ᱠᱚ᱾ ᱛᱚ ᱱᱩᱠᱩ ᱢᱚᱬᱮ ᱦᱚᱲ ᱫᱚ 2 ᱞᱟᱠᱷ ᱫᱚ ᱵᱟᱠᱚ ᱞᱟᱹᱭ ᱟᱠᱟᱫᱼᱟ᱾ ᱟᱢᱜᱮᱢ ᱞᱟᱹᱭ ᱟᱠᱟᱫᱼᱟ᱾ ᱡᱟᱦᱟᱸ ᱠᱚ ᱞᱟᱹᱭᱟ, ᱤᱧᱤᱧ ᱮᱢᱟ ᱠᱚᱣᱟ᱾ ᱤᱱᱠᱟᱹ ᱜᱮ ᱥᱮ ᱪᱮᱫ ᱞᱮᱠᱟ? ᱟᱯᱮ ᱱᱤᱱᱟᱹᱜ ᱛᱤᱱᱟᱹᱜ ᱦᱚᱲ, ᱯᱩᱱ ᱦᱚᱲ ᱥᱮ ᱢᱚᱬᱮ ᱦᱚᱲ, ᱩᱱᱠᱩ ᱥᱟᱝ ᱜᱮ ᱱᱟᱦᱟᱜ ᱤᱧ ᱛᱩᱨᱩᱵ ᱠᱮᱜᱼᱟ᱾ ᱛᱟᱦᱞᱮ ᱟᱯᱮ ᱢᱤᱫᱴᱮᱱ ᱠᱩᱠᱞᱤ ᱞᱮᱫᱟ, ᱟᱯᱮ ᱛᱟᱦᱞᱮ ᱩᱱᱤ ᱞᱟᱹᱭ ᱟᱠᱟᱫ ᱫᱚ ᱢᱟ ᱠᱩᱞᱤ ᱨᱩᱣᱟᱹᱲ ᱢᱮ, ᱟᱢᱮᱢ ᱞᱟᱹᱭ ᱟᱠᱟᱫᱼᱟ ᱥᱮ ᱟᱞᱮ ᱞᱮ ᱞᱟᱹᱭ ᱟᱠᱟᱫᱼᱟ? ᱩᱱᱤ ᱫᱚ ᱟᱫᱚ ᱢᱤᱫ ᱦᱚᱲ ᱠᱩᱞᱤ ᱚᱠᱟᱭᱮᱱᱟ ᱩᱱᱤ ᱠᱚᱲᱟᱭᱟ ᱱᱚᱰᱮ ᱛᱟᱭᱚᱢ ᱞᱮᱱ ᱫᱚ ᱵᱟᱹᱵᱩᱭᱮ? ᱟᱪᱪᱷᱟ, ᱦᱤᱡᱩᱜ ᱢᱮ᱾ ᱢᱟ, ᱟᱢᱟᱜ ᱨᱚᱲ ᱜᱮ ᱥᱤᱵᱤᱞᱟ, ᱟᱢ ᱢᱟ ᱢᱚᱱᱮ ᱠᱟᱱ ᱜᱮᱭᱟ᱾ ᱟᱢ ᱠᱚᱲᱟ ᱠᱟᱱ ᱫᱚᱢ᱾ ᱫᱩᱲᱩᱵ ᱛᱚᱨᱟᱭ ᱢᱮ᱾ ᱰᱩᱵᱩ ᱦᱟᱲᱟᱢ ᱪᱮᱫ ᱞᱮᱠᱟ ᱱᱮᱦᱚᱨᱮ ᱨᱚᱲᱟ, ᱟᱢ ᱚᱱᱟ ᱛᱮᱜᱮᱧ ᱠᱷᱚᱡᱮᱫ ᱢᱮᱭᱟ᱾ ᱦᱳᱭ, ᱢᱟ᱾ ᱟᱢ ᱥᱟᱺᱜᱤᱧ ᱨᱮᱢ ᱫᱩᱲᱩᱵ ᱠᱟᱱ ᱫᱚ ᱤᱧ ᱪᱮᱫ ᱤᱧ ᱢᱮᱱᱟ? ᱟᱪᱪᱷᱟ, ᱱᱚᱰᱮ ᱜᱮ ᱵᱟᱱᱟ ᱦᱚᱲ ᱞᱟᱝ ᱧᱩᱭᱟ, ᱟᱢ ᱦᱚᱸ ᱤᱧ ᱦᱚᱸ᱾ ᱟᱪᱪᱷᱟ, ᱤᱱᱟᱹ ᱠᱚ ᱨᱚᱦᱮᱫ ᱠᱚᱫᱚᱢ ᱟᱸᱡᱚᱢ ᱟᱠᱟᱫᱼᱟ ᱥᱮ ᱵᱟᱝ? ᱤᱧ ᱡᱚᱠᱷᱚᱱ ᱨᱚᱦᱮᱫ ᱛᱟᱦᱮᱸᱫ᱾ ᱱᱤᱛᱚᱜ? ᱮᱱᱟᱝ ᱦᱚᱸ ᱟᱸᱡᱚᱢ ᱟᱠᱟᱫ᱾ ᱪᱮᱫ ᱤᱧ ᱢᱮᱛᱟᱭ ᱠᱟᱱᱟ, ᱟᱢᱟᱜ ᱠᱤ ᱵᱚᱦᱚᱜ ᱠᱷᱟᱨᱟᱯ? ᱥᱮ ᱚᱸᱰᱮ ᱥᱮᱱ ᱠᱟᱛᱮ ᱤᱧᱤᱧ ᱢᱮᱛᱟᱭᱟ, ᱱᱤᱱᱟᱹᱜ ᱞᱟᱹᱭ ᱢᱮ? ᱟᱫᱚ ᱠᱷᱟᱨᱟᱯ ᱢᱟᱱᱮ ᱫᱚ ᱛᱟᱦᱞᱮ ᱤᱧ ᱚᱱᱟ ᱫᱚ ᱵᱟᱭ ᱵᱩᱡᱷᱟᱹᱣ ᱫᱟᱲᱮᱭᱟᱜᱼᱟ᱾ ᱪᱮᱫ ᱤᱧ ᱢᱮᱛᱟᱭ ᱠᱟᱱᱟ, ᱵᱚᱦᱚᱜ ᱠᱷᱟᱨᱟᱯ? ᱪᱮᱫ ᱮ ᱞᱟᱹᱭᱟ? ᱡᱟᱦᱟᱸ ᱠᱚ ᱞᱟᱹᱭᱟ ᱛᱟᱦᱮᱸ ᱜᱮ᱾ ᱦᱚᱸ ᱠᱟᱜ᱾ ᱢᱤᱫ ᱫᱷᱟᱣ ᱵᱟᱝ, ᱟᱹᱰᱤ ᱫᱷᱟᱣ ᱮᱢ ᱨᱤᱠᱩᱭᱮᱥᱴ ᱟᱠᱟᱫᱮᱭᱟ᱾ ᱦᱮᱸ? ᱟᱹᱰᱤ ᱫᱷᱟᱣ ᱮᱢ ᱨᱤᱠᱩᱭᱮᱥᱴ ᱟᱠᱟᱫᱮᱭᱟ ᱟᱨ ᱦᱚᱸ ᱜᱮ ᱞᱟᱹᱭ᱾ ᱟᱨᱦᱚᱸᱧ ᱨᱚᱲ ᱟᱠᱟᱫ ᱜᱮᱭᱟ᱾ ᱦᱚᱸ, ᱨᱚᱲ᱾ ᱟᱢᱟᱜ ᱠᱤ ᱵᱚᱦᱚᱜ ᱠᱷᱟᱨᱟᱯ? ᱟᱨ ᱢᱟ ᱱᱟᱜ ᱵᱟᱭ ᱞᱟᱹᱭ᱾ ᱢᱟ ᱛᱟᱦᱞᱮ ᱠᱩᱞᱤᱭᱮᱢ ᱟᱢ ᱜᱮ᱾ ᱟᱨ ᱢᱟ ᱛᱟᱦᱞᱮ ᱟᱢᱮᱢ ᱦᱚᱦᱚ ᱟᱠᱟᱫ ᱥᱮ ᱟᱞᱮ ᱞᱮ ᱞᱟᱹᱭ ᱟᱠᱟᱫ? ᱟᱫᱚ ᱤᱧ ᱠᱩᱞᱤ ᱠᱟᱱᱟ᱾ ᱵᱟᱝ, ᱵᱟᱝ, ᱠᱩᱞᱤ ᱴᱷᱤᱠᱟᱹᱭᱮᱢ ᱵᱟᱹᱵᱩ, ᱟᱢᱮᱢ ᱦᱚᱦᱚ ᱟᱠᱟᱫ ᱞᱮ᱾ ᱟᱪᱪᱷᱟ ᱵᱟᱹᱵᱩ, ᱱᱩᱭ ᱡᱟᱦᱟᱸ ᱜᱮ ᱠᱟᱛᱷᱟᱭ ᱞᱟᱹᱭ ᱞᱮᱜᱼᱟ, ᱚᱱᱟ ᱠᱚᱢ ᱦᱚᱦᱚ ᱟᱠᱟᱫᱼᱟ ᱥᱮ ᱵᱟᱝᱟ? ᱦᱚᱦᱚ ᱟᱠᱟᱫ ᱜᱮᱭᱟ᱾ ᱟᱞᱮ ᱦᱚᱯᱚᱱ ᱮᱢᱚᱜ ᱮ ᱞᱟᱹᱭᱮᱜᱼᱟ, ᱟᱢ ᱵᱟᱝ ᱮᱢ ᱞᱟᱹᱭᱮᱜᱼᱟ᱾ ᱦᱚᱯᱚᱱ ᱮᱢᱚᱜ ᱴᱷᱮᱱ ᱫᱚ ᱢᱮᱱᱟᱜ ᱜᱮᱛᱟᱢ᱾ ᱦᱳᱭ, ᱢᱚᱬᱮ ᱦᱚᱲ ᱫᱚ ᱵᱟᱠᱚ ᱞᱟᱹᱭ ᱟᱠᱟᱫ᱾ ᱢᱚᱬᱮ ᱦᱚᱲ ᱦᱚᱸ 2 ᱞᱟᱠᱷ ᱫᱚ ᱵᱟᱠᱚ ᱞᱟᱹᱭ ᱟᱠᱟᱫ᱾ ᱛᱟᱦᱞᱮ ᱩᱱᱤ ᱱᱟᱭᱠᱮᱧ ᱢᱮᱛᱟᱭ ᱠᱟᱱᱟ, ᱟᱢᱟᱜ ᱠᱤ ᱚᱲᱟᱜ ᱠᱷᱚᱱᱟᱜ ᱢᱟᱱᱮ ᱢᱚᱬᱮ ᱦᱚᱲ ᱡᱟᱦᱟᱸ 6-7 ᱫᱤᱱ ᱫᱚᱧ ᱯᱚᱨᱮ ᱞᱮᱜᱼᱟ᱾ ᱯᱮ ᱢᱟᱦᱟ ᱵᱤᱪᱟᱹᱨ ᱠᱷᱚᱱᱟᱜ ᱤᱧ ᱯᱩᱱ ᱢᱟᱦᱟ ᱜᱚᱫ ᱠᱮᱜᱼᱟ᱾ ᱱᱩᱠᱩ ᱠᱚ ᱞᱟᱹᱭ ᱠᱮᱜᱼᱟ 7 ᱫᱤᱱ᱾ ᱟᱫᱚᱧ ᱢᱮᱱᱟ, ᱡᱟ ᱠᱚ ᱫᱟᱹᱵᱤᱭᱟ ᱚᱱᱟᱢ ᱮᱢ ᱫᱟᱲᱮᱭᱟᱜᱼᱟ? ᱢᱮᱱᱮᱫᱼᱟ, ᱦᱚᱸ᱾ ᱟᱢᱟᱜ ᱠᱤ ᱵᱚᱦᱚᱜ ᱠᱷᱟᱨᱟᱯ? ᱠᱷᱟᱨᱟᱯ ᱠᱷᱟᱱ ᱢᱟ ᱵᱟᱭ ᱦᱚᱸ ᱠᱮᱭᱟ᱾ ᱵᱚᱦᱚᱜ ᱵᱮᱥ ᱜᱮ ᱛᱟᱭᱟ ᱢᱮᱱᱛᱮ ᱦᱚᱸ᱾ ᱟᱢ ᱡᱟᱦᱟᱸ ᱠᱩᱠᱞᱤᱢ ᱫᱚᱦᱚ ᱠᱟᱫᱟ, ᱡᱟᱦᱟᱸ ᱠᱚ ᱫᱟᱹᱵᱤᱭᱮᱫ ᱫᱚ, ᱟᱢᱟᱜ ᱠᱟᱛᱷᱟ ᱨᱮ ᱮᱱᱟᱝ ᱨᱮᱢ ᱞᱟᱹᱭ ᱞᱮᱠᱷᱟᱱ ᱫᱚ ᱦᱩᱱᱟᱹᱝ ᱠᱚ ᱟᱸᱡᱚᱢ ᱠᱮᱭᱟ 5000 ᱛᱮ᱾ ᱟᱫᱚ ᱮᱢᱚᱜ ᱜᱮ ᱡᱟ ᱮᱢᱚᱜ ᱠᱟᱱ ᱫᱚ ᱦᱚᱯᱚᱱ ᱢᱮ᱾ ᱚᱱᱟᱛᱮ ᱮᱢᱚᱜᱼᱟᱭ, ᱚᱱᱟᱛᱮ ᱦᱚᱸ ᱠᱟᱭ᱾ ᱟᱢ ᱢᱟᱲᱮ ᱠᱩᱞᱤᱭᱮᱢ ᱵᱟᱹᱵᱩ ᱢᱟ᱾ ᱟᱸᱡᱚᱢ ᱠᱮᱜᱼᱟ ᱟᱨ ᱪᱮᱫ? ᱱᱚᱜᱼᱚᱭ ᱠᱩᱞᱤ ᱠᱮᱫᱮᱭᱟ᱾ ᱵᱟᱵᱟ, ᱮᱱᱟᱝ ᱦᱚᱸᱛᱚᱢ ᱟᱸᱡᱚᱢ ᱟᱠᱟᱫ ᱜᱮᱭᱟ᱾ ᱱᱤᱛ ᱢᱟ ᱮᱱᱟᱝ ᱦᱚᱸᱢ ᱟᱸᱡᱚᱢ ᱟᱠᱟᱫ ᱜᱮᱭᱟ᱾ ᱦᱚᱯᱚᱱ ᱢᱮ ᱛᱟᱦᱞᱮ ᱚᱰᱚᱠ ᱢᱟᱭ ᱵᱟ᱾ ᱚᱱᱟ ᱠᱟᱛᱷᱟ ᱵᱟᱢ ᱞᱟᱹᱭ᱾ ᱵᱟᱵᱟ, ᱚᱱᱟᱧ ᱢᱮᱱ ᱠᱮᱭᱟ ᱱᱤᱛᱚᱜ᱾ ᱟᱫᱚ ᱡᱷᱚᱛᱚ ᱜᱮ ᱦᱚᱸ ᱡᱩᱫᱤ ᱵᱟᱭ ᱢᱮᱱ ᱞᱮᱭᱟ ᱡᱮ ᱟᱯᱮ ᱢᱟᱯᱟᱡᱤ ᱜᱮ ᱡᱟᱦᱟᱸ ᱯᱮ ᱫᱚᱦᱚᱧ ᱠᱷᱟᱱ ᱯᱮ ᱫᱚᱦᱚᱧᱟ, ᱵᱟᱯᱮ ᱫᱚᱦᱚᱧ ᱠᱷᱟᱱ ᱵᱟᱯᱮ ᱫᱚᱦᱚᱧᱟ᱾ ᱚᱱᱟ ᱫᱟᱣ ᱛᱟᱦᱮᱱ ᱠᱷᱟᱱ ᱟᱵᱚᱨᱮᱱ ᱢᱟᱯᱟᱡᱤ ᱠᱚ ᱱᱩᱠᱩᱧ ᱢᱮᱛᱟ ᱠᱚᱜᱮᱭᱟ, ᱦᱩᱱᱟᱹᱝ ᱢᱚᱬᱮ ᱦᱚᱲ ᱛᱮ ᱵᱟᱹᱦᱩ ᱢᱟᱯᱮ ᱟᱹᱜᱩᱭᱮᱭᱟ, ᱡᱩᱫᱤ ᱵᱟᱭ ᱤᱭᱟᱹ ᱠᱟᱫᱟ, ᱵᱟᱹᱠᱤ ᱜᱮ ᱛᱟᱦᱮᱱᱟ, ᱚᱱᱟ ᱠᱟᱹᱭ ᱯᱮ ᱦᱟᱛᱟᱣᱟ᱾ ᱭᱟ, ᱚᱱᱠᱟ ᱜᱮ᱾ ᱟᱫᱚ ᱟᱵᱚ ᱴᱷᱮᱱ ᱜᱮ ᱡᱚᱠᱷᱚᱱ ᱫᱟᱹᱭᱮ ᱨᱟᱡᱮ ᱠᱮᱜᱼᱟ, ᱛᱟᱦᱞᱮ ᱚᱱᱟ ᱫᱚ ᱟᱵᱚ ᱜᱮᱵᱚᱱ ᱫᱷᱟᱨ ᱫᱟᱲᱮᱭᱟᱜᱼᱟ᱾ ᱭᱟ, ᱩᱱᱤ ᱢᱟ ᱮᱢᱚᱜ ᱜᱮ ᱦᱚᱸ ᱠᱮᱫ ᱫᱚᱭ᱾ ᱢᱟ ᱮᱢᱚᱜ ᱢᱮ᱾ ᱟᱫᱚ ᱟᱞᱚᱢ ᱮᱢᱚᱜ ᱛᱟᱠᱚᱣᱟ, ᱟᱢ ᱦᱚᱸ ᱠᱟᱹᱴᱤᱡ᱾ ᱭᱟᱧ ᱢᱮᱛᱟᱭ ᱠᱟᱱ ᱫᱚ, ᱵᱤᱪᱟᱹᱨ ᱦᱚᱸ ᱪᱟᱞᱟᱜ ᱠᱟᱱᱟ, ᱡᱮᱨᱟ ᱦᱚᱸ ᱪᱟᱞᱟᱜ ᱠᱟᱱᱟ᱾ ᱟᱨ ᱞᱟᱹᱭ ᱯᱮ ᱟᱨ ᱯᱟᱹᱴᱷᱩᱣᱟᱹ᱾ ᱮᱴᱟᱜ ᱦᱚᱲᱟᱜ ᱪᱮᱞᱟᱝ ᱵᱷᱤᱛᱤᱨ ᱨᱮ ᱦᱳᱭ᱾ ᱚᱱᱟ ᱠᱤ ᱵᱟᱭ ᱵᱩᱡᱷᱟᱹᱣ ᱫᱟᱲᱮᱭᱟᱜᱼᱟ? ᱟᱨ ᱞᱟᱠᱷ ᱠᱚ ᱞᱟᱹᱭᱮᱜᱼᱟ᱾ ᱠᱷᱟᱨᱟᱯ ᱫᱚ ᱵᱟᱠᱚ ᱞᱟᱹᱭ ᱠᱟᱜᱼᱟ ᱤᱧᱟᱹᱜ ᱵᱩᱡᱷᱟᱹᱣ ᱛᱮᱫᱚ᱾ ᱢᱟᱨᱮ ᱡᱟᱶᱟᱭ ᱥᱟᱶ ᱦᱚᱸᱵᱤᱱ ᱯᱚᱴᱟᱜ ᱜᱮᱭᱟ, ᱤᱧ ᱥᱟᱶ ᱦᱚᱸᱵᱤᱱ ᱯᱚᱴᱟᱜ ᱜᱮᱭᱟ᱾ ᱠᱩᱲᱤ 1 ᱞᱟᱠᱷ, ᱠᱚᱲᱟ 1 ᱞᱟᱠᱷ᱾ ᱟᱫᱚ ᱦᱤᱥᱟᱹᱵ ᱠᱟᱛᱮ ᱞᱟᱹᱭ ᱢᱤᱫ ᱠᱚᱲᱟ ᱢᱤᱫ ᱠᱩᱲᱤ 2 ᱞᱟᱠᱷ ᱫᱚ ᱴᱷᱤᱠ ᱜᱮᱭᱟ᱾ ᱵᱟᱹᱲᱛᱤ ᱫᱚ ᱵᱟᱠᱚ ᱞᱟᱹᱭᱮᱫᱼᱟ, ᱢᱤᱫ ᱠᱚᱲᱟ ᱢᱤᱫ ᱠᱩᱲᱤ ᱜᱮᱭᱟ᱾ ᱵᱟᱨ ᱦᱚᱲ ᱨᱮ 2 ᱞᱟᱠᱷ᱾ ᱵᱷᱩᱞ ᱵᱟᱝ ᱞᱟᱹᱭ ᱠᱟᱱᱟ᱾ ᱵᱷᱩᱞ ᱵᱟᱝ ᱞᱟᱹᱭ ᱠᱟᱱᱟ᱾ ᱢᱟᱹᱡᱷᱤ ᱞᱟᱹᱭᱮᱫ ᱛᱟᱠᱚᱣᱟ, ᱚᱱᱟ ᱫᱚ ᱟᱹᱰᱤ ᱜᱷᱟᱹᱲᱤᱡ ᱥᱚᱢᱚᱭ ᱵᱟᱝ ᱦᱩᱭᱩᱜᱼᱟ᱾ ᱟᱨ ᱥᱚᱝᱵᱤᱫᱷᱟᱱ ᱨᱮ ᱱᱤᱭᱚᱢᱮ ᱞᱟᱹᱭᱟ, 4ᱴᱟ ᱠᱷᱚᱱᱟᱜ ᱵᱟᱹᱵᱩ᱾ ᱟᱪᱪᱷᱟ, ᱤᱧ ᱞᱟᱹᱭᱟᱢ ᱠᱟᱱᱟ, ᱵᱤᱴᱤᱢ ᱧᱮᱞ ᱟᱠᱟᱫᱮᱭᱟ? ᱧᱮᱞ ᱟᱠᱟᱫᱮᱭᱟ, ᱟᱹᱛᱩ ᱠᱚᱫᱚ ᱵᱟᱹᱱᱩᱜᱼᱟ᱾ ᱟᱫᱚ ᱛᱤᱱᱟᱹᱜ ᱱᱚᱰᱮ ᱯᱷᱟᱸᱠᱟᱧ ᱫᱚᱦᱚ ᱦᱚᱴᱚ ᱟᱢᱟ ᱢᱟᱥᱮ ᱞᱟᱹᱭ ᱢᱮ? ᱮᱱᱦᱚᱸ ᱵᱟᱢ ᱢᱮᱱ ᱫᱟᱲᱮᱭᱟᱜ ᱠᱟᱱᱟ, ᱵᱷᱩᱞ ᱢᱟᱧ ᱴᱷᱤᱠ ᱟᱠᱟᱫ ᱜᱮᱭᱟ, ᱛᱚ ᱥᱟᱛ ᱠᱷᱚᱱ ᱢᱟᱯ ᱠᱟᱹᱴᱤᱡ ᱤᱢᱟᱹᱧ ᱢᱮ᱾ ᱚᱸᱰᱮ ᱦᱚᱸᱛᱚᱢ ᱢᱮᱱ ᱫᱟᱲᱮᱭᱟᱜ ᱜᱮᱭᱟ, ᱭᱟ, ᱵᱟᱨ ᱵᱟᱨᱮ ᱠᱩᱠᱞᱤ ᱠᱟᱱ ᱫᱚ᱾ ᱟᱪᱪᱷᱟ, ᱤᱧ ᱛᱤᱱᱟᱹᱜ ᱤᱧ ᱮᱢ ᱠᱟᱣᱫᱟ? ᱦᱮᱸ? ᱚᱸᱰᱮ ᱡᱮᱴᱟᱢ ᱫᱚᱦᱚ ᱦᱚᱴᱚ ᱠᱟᱣᱫᱮᱭᱟ, ᱚᱱᱟ ᱵᱟᱧᱪᱟᱜ ᱵᱷᱳᱨᱮᱢ ᱫᱚᱦᱚ ᱦᱚᱴᱚ ᱠᱟᱣᱫᱮᱭᱟ᱾ ᱟᱨ? ᱥᱩᱡᱳᱜᱽ ᱟᱹᱰᱤ ᱜᱟᱱᱮ ᱧᱟᱢ ᱮᱫᱟ᱾ ᱟᱨᱦᱚᱸᱧ ᱢᱮᱛᱟᱭ ᱠᱟᱱᱟ, ᱵᱚᱦᱚᱜ ᱠᱷᱟᱨᱟᱯ᱾ ᱢᱮᱛᱟᱭ ᱠᱟᱹᱱᱟᱹᱧ, ᱯᱟᱹᱴᱷᱩᱣᱟᱹ ᱠᱚᱲᱟ ᱠᱟᱱᱟᱢ ᱛᱚ? ᱦᱳᱭ᱾ ᱢᱟ ᱦᱳᱭ ᱢᱮᱱ ᱱᱤᱛᱚᱜ᱾ ᱵᱟᱢ ᱵᱩᱡᱷᱟᱹᱣ ᱫᱟᱲᱮᱭᱟᱜ ᱠᱟᱱᱟ, ᱚᱱᱟ ᱫᱚ ᱢᱟᱯᱟᱡ ᱫᱚᱦᱚᱧ ᱠᱷᱟᱱ ᱯᱮ ᱫᱚᱦᱚᱧᱟ, ᱵᱟᱯᱮ ᱫᱚᱦᱚᱧ ᱠᱷᱟᱱ ᱵᱟᱯᱮ᱾ ᱪᱮᱫ ᱵᱷᱟᱥᱟ ᱠᱚᱛᱮ ᱞᱟᱹᱭ ᱟᱹᱫᱤᱧᱟ, ᱯᱟᱹᱴᱷᱩᱣᱟᱹ ᱠᱤᱫᱤᱧ᱾ ᱡᱚᱛᱚ ᱠᱚ ᱵᱟᱲᱟᱭᱟ᱾ ᱞᱟᱹᱭ ᱠᱮᱫ ᱫᱚᱭ᱾ ᱚᱱᱟ ᱜᱮ ᱞᱟᱹᱭ ᱠᱮᱫ ᱫᱚ, ᱢᱚᱵᱟᱭᱤᱞ ᱛᱮᱫᱚ ᱞᱮ ᱨᱚᱯᱚᱲ ᱠᱟᱱ ᱜᱮᱭᱟ, ᱟᱫᱚ ᱚᱠᱟᱨᱮ ᱠᱟᱛᱷᱟ ᱫᱚ? ᱡᱚᱱᱛᱨᱚ ᱛᱟ ᱡᱚᱛᱚ ᱨᱚᱠᱚᱢ ᱜᱮ ᱢᱮᱱᱟᱜ ᱛᱟᱢᱟ᱾ ᱚᱱᱟ ᱨᱚᱲ᱾ ᱚᱱᱟᱜᱮ ᱞᱟᱹᱭᱮᱫ ᱫᱚᱭᱟ᱾ ᱨᱮᱱᱟᱜ ᱵᱷᱮᱞᱩ ᱢᱤᱫᱴᱟᱝ ᱢᱮᱱᱟᱜᱼᱟ᱾ ᱢᱚᱵᱟᱭᱤᱞ ᱛᱮᱫᱚ ᱞᱮ ᱨᱚᱯᱚᱲ᱾ ᱡᱮ ᱛᱤᱱ ᱟᱸᱴᱮ ᱨᱟᱹᱜᱤ ᱠᱟᱱᱟ, ᱜᱚᱡ ᱢᱮᱭᱟ ᱥᱮ ᱪᱮᱫ? ᱟᱪᱪᱷᱟ, ᱮᱱᱟᱝ ᱦᱚᱸ ᱞᱟᱹᱭ ᱟᱠᱟᱫ ᱥᱮ ᱵᱟᱝ? ᱠᱩᱞᱤ ᱯᱮ, ᱠᱩᱞᱤ ᱯᱮ᱾ ᱠᱩᱞᱤ ᱯᱮ, ᱠᱩᱞᱤ ᱯᱮ᱾ ᱭᱟ, ᱚᱱᱟᱜᱤᱧ ᱢᱮᱛᱟᱭ ᱠᱟᱱ, ᱢᱟ ᱱᱤᱛᱚᱜ ᱮᱢᱚᱜ ᱢᱮ᱾ ᱪᱟᱵᱟ ᱠᱟᱱᱟ ᱠᱷᱟᱹᱞᱤ᱾